ᱛᱮᱦᱮᱧᱟᱜ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱫᱩᱠ ᱟᱨ ᱥᱩᱠ, ᱢᱮᱱᱫᱚ ᱫᱩᱠ ᱟᱨ ᱥᱩᱠ ᱨᱮᱭᱟᱜ ᱯᱷᱮᱰᱟᱛ ᱠᱟᱛᱷᱟ᱾ ᱚᱠᱚᱭ ᱞᱮᱠᱟᱱ ᱦᱚᱲ ᱫᱚ ᱥᱩᱠ ᱨᱮ ᱢᱮᱱᱟᱜ ᱠᱚᱣᱟ ᱟᱨ ᱚᱠᱚᱭ ᱞᱮᱠᱟᱱ ᱦᱚᱲ ᱫᱚ ᱫᱩᱠ ᱨᱮᱠᱚ ᱛᱟᱦᱮᱱᱟ᱾ ᱢᱟ ᱛᱟᱦᱚᱞᱮ ᱱᱚᱣᱟ ᱠᱟᱹᱦᱱᱤ ᱥᱟᱶᱛᱮ ᱟᱵᱚᱣᱟᱜ ᱡᱤᱭᱚᱱ ᱨᱮᱭᱟᱜ ᱠᱟᱛᱷᱟ ᱠᱚ ᱛᱩᱞᱟᱹ ᱡᱚᱠᱷᱟᱭ ᱞᱟᱹᱜᱤᱫ ᱠᱟᱹᱦᱱᱤ ᱛᱮᱫ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱵᱟᱝᱠᱷᱟᱱ ᱠᱟᱹᱦᱱᱤ ᱨᱮᱭᱟᱜ ᱥᱤᱵᱤᱞ ᱥᱚᱲᱚᱢ ᱨᱟᱥᱟ ᱫᱚ ᱵᱟᱝ ᱵᱚ ᱛᱮᱵᱟᱜ ᱧᱟᱢ ᱫᱟᱲᱮᱭᱟᱜᱼᱟ᱾ ᱟᱨ ᱦᱮᱸ, ᱠᱟᱹᱦᱱᱤ ᱛᱮᱫ ᱡᱩᱫᱤ ᱵᱚ ᱠᱩᱥᱤᱭᱟᱜᱼᱟ, ᱛᱟᱦᱚᱞᱮ ᱠᱷᱟᱱ ᱢᱤᱫᱴᱟᱝ ᱞᱟᱭᱤᱠ ᱫᱚ ᱟᱞᱚ ᱵᱚᱱ ᱦᱤᱲᱤᱧ ᱢᱟ᱾ ᱟᱫᱚ ᱫᱮᱞᱟ, ᱠᱟᱹᱦᱱᱤ ᱛᱮᱫ ᱵᱚᱱ ᱟᱸᱡᱚᱢ ᱞᱮᱜᱮ᱾ ᱢᱤᱫ ᱦᱚᱲ ᱨᱚᱨᱚᱲᱤᱧ ᱟᱸᱡᱚᱢ ᱠᱮᱫᱮᱭᱟ, ᱢᱮᱱᱮᱫᱟᱭ, "ᱱᱩᱱᱟᱹᱜ ᱤᱧ ᱠᱷᱟᱴᱟᱜ ᱠᱟᱱ ᱨᱮᱦᱚᱸ ᱥᱩᱠ ᱫᱚ ᱵᱟᱹᱱᱩᱜ ᱛᱤᱧᱟᱹ᱾ ᱮᱨᱟ ᱦᱚᱯᱚᱱ ᱡᱷᱚᱛᱚ ᱠᱚ ᱟᱴᱟᱯ ᱡᱟᱲᱟᱯ ᱪᱟᱵᱟᱭᱮᱱ ᱛᱤᱧᱟᱹ᱾ ᱢᱤᱫ ᱵᱤᱛᱟᱹ ᱞᱟᱡ ᱞᱟᱹᱜᱤᱫ, ᱥᱚᱛᱚᱜ ᱥᱩᱢᱩᱝ ᱡᱤᱣᱤ ᱞᱟᱹᱜᱤᱫ, ᱥᱤᱧ ᱢᱟ ᱧᱤᱫᱟᱹ ᱠᱷᱟᱭ ᱠᱷᱟᱭ ᱦᱟᱭ ᱦᱟᱭ ᱛᱮ ᱫᱤᱱ ᱪᱟᱞᱟᱜ ᱠᱟᱱ ᱛᱤᱧᱟᱹ᱾ ᱛᱤᱱᱟᱹᱜ ᱜᱮ ᱵᱟᱹᱧ ᱫᱟᱸᱫᱚᱜ ᱟᱨ ᱥᱮ ᱨᱤᱱ ᱜᱮ ᱛᱤᱱᱟᱹᱜ ᱵᱟᱹᱧ ᱡᱚᱢ, ᱦᱟᱭ ᱪᱟᱸᱫᱚ, ᱤᱧ ᱞᱮᱠᱟ ᱫᱩᱠ ᱫᱚ ᱚᱠᱚᱭᱟᱜ ᱦᱚᱸ ᱵᱟᱹᱱᱩᱜ ᱛᱟᱠᱚᱣᱟ᱾" ᱫᱚᱥᱟᱨ ᱦᱚᱲ ᱨᱚᱨᱚᱲᱤᱧ ᱟᱸᱡᱚᱢ ᱠᱮᱫᱮᱭᱟ, ᱢᱮᱱᱮᱫᱟᱭ, "ᱱᱩᱱᱟᱹᱜ ᱤᱧ ᱟᱨᱡᱟᱣ ᱩᱰᱟᱹᱝ ᱟᱠᱟᱫ ᱨᱮᱦᱚᱸ ᱥᱩᱠ ᱫᱚ ᱚᱠᱚᱨ ᱛᱤᱧ? ᱥᱤᱧ ᱯᱟᱹᱴᱩᱵ ᱠᱳᱢᱲᱳ ᱰᱟᱹᱠᱩ ᱨᱮᱭᱟᱜ ᱵᱚᱛᱚᱨ ᱢᱟ ᱢᱮᱱᱟᱜ ᱜᱮ, ᱨᱩᱣᱟᱹ ᱦᱟᱹᱥᱩ ᱠᱷᱚᱱ ᱦᱚᱸ ᱥᱟᱦᱟᱲ ᱫᱚ ᱵᱟᱹᱱᱩᱧᱟ᱾ ᱨᱮᱸᱜᱮᱡ ᱦᱚᱲ ᱜᱮ ᱥᱩᱠ ᱨᱮᱫᱚ ᱦᱮᱱᱟᱜ ᱠᱚᱣᱟ᱾ ᱠᱟᱹᱢᱤᱭᱟᱠᱚ, ᱡᱚᱢᱟᱠᱚ, ᱧᱩᱭᱟᱠᱚ, ᱨᱟᱹᱥᱠᱟᱹ ᱨᱮᱠᱚ ᱛᱟᱦᱮᱱᱟ ᱟᱨ ᱱᱤᱪᱤᱱᱫᱤ ᱠᱚ ᱡᱟᱹᱯᱤᱫ ᱡᱚᱝᱟ᱾ ᱪᱤᱱᱛᱟᱹ ᱯᱷᱤᱠᱤᱨ ᱫᱚ ᱵᱟᱹᱱᱩᱜ ᱛᱟᱠᱚᱣᱟ᱾" ᱛᱮᱥᱟᱨ ᱦᱚᱲ ᱨᱚᱲᱤᱧ ᱟᱸᱡᱚᱢ ᱠᱮᱫᱮᱭᱟ᱾ ᱩᱱᱤ ᱫᱚᱭ ᱢᱮᱱᱮᱫᱟ, "ᱟᱪᱮᱞ ᱯᱟᱪᱮᱞ ᱚᱲᱟᱜ ᱫᱩᱣᱟᱹᱨ, ᱟᱥᱮᱡ ᱛᱟᱥᱮᱡ ᱚᱱ ᱫᱷᱚᱱ, ᱟᱴᱟᱞ ᱜᱟᱸᱰᱟᱞ ᱦᱚᱨᱚᱜ ᱵᱟᱸᱫᱮ, ᱚᱠᱚᱭ ᱠᱚ ᱥᱩᱠ ᱵᱷᱳᱜᱽ ᱛᱤᱧᱟ? ᱥᱟᱠᱟᱢ ᱵᱮᱜᱚᱨ ᱥᱟᱨᱡᱚᱢ ᱫᱟᱨᱮ ᱫᱚ ᱵᱟᱝ ᱧᱮᱞᱚᱜᱼᱟ, ᱦᱚᱯᱚᱱ ᱵᱮᱜᱚᱨ ᱫᱚ ᱚᱲᱟᱜ ᱫᱩᱣᱟᱹᱨ ᱫᱚ ᱵᱟᱝ ᱥᱟᱡᱟᱜᱼᱟ᱾ ᱪᱮᱫ ᱤᱧ ᱪᱤᱠᱟᱹᱭᱟ? ᱜᱮᱞᱮ ᱵᱟᱞᱮ ᱢᱟ ᱵᱟᱹᱱᱩᱜ ᱠᱚᱛᱤᱧ᱾ ᱦᱟᱭ ᱪᱟᱸᱫᱚ, ᱤᱧ ᱞᱮᱠᱟ ᱫᱩᱠ ᱫᱚ ᱚᱠᱚᱭᱟᱜ ᱦᱚᱸ ᱵᱟᱹᱱᱩᱜ ᱛᱟᱠᱚᱣᱟ᱾" ᱛᱤᱱᱟᱹᱜ ᱜᱮ ᱵᱟᱢ ᱟᱸᱡᱚᱢ, ᱟᱸᱡᱚᱢ ᱟᱸᱡᱚᱢ ᱛᱮᱢ ᱛᱤᱸᱜᱤᱫ ᱠᱚᱜᱼᱟ᱾ ᱵᱟᱰᱟᱭᱚᱜᱼᱟ, ᱱᱚᱣᱟ ᱫᱷᱟᱹᱨᱛᱤ ᱯᱩᱨᱤ ᱨᱮᱫᱚ ᱮᱠᱮᱱ ᱫᱩᱠ ᱜᱮ ᱪᱷᱟᱹᱯᱞᱟᱹᱣ ᱵᱟᱲᱟᱭ ᱠᱟᱱᱟ ᱪᱮᱞᱮ᱾ ᱥᱩᱠ ᱨᱮᱭᱟᱜ ᱫᱚ ᱱᱟᱢ ᱱᱤᱥᱟᱹᱱ ᱜᱮ ᱵᱟᱹᱱᱩᱜ ᱟᱱᱟᱝ ᱚᱠᱟ ᱨᱮᱦᱚᱸ᱾ ᱱᱩᱭ ᱱᱚᱣᱟ ᱫᱩᱠ ᱢᱮᱱᱟᱜ ᱛᱟᱭ ᱠᱷᱟᱱ ᱩᱱᱤ ᱫᱚ ᱚᱱᱟ, ᱟᱨ ᱦᱟᱹᱱᱤ ᱫᱚ ᱦᱟᱱᱟ᱾ ᱨᱮᱸᱜᱮᱡ ᱦᱚᱲ ᱫᱚᱠᱚ ᱦᱩᱫᱤᱥᱟ, ᱠᱤᱥᱟᱹᱬ ᱦᱚᱲ ᱫᱚ ᱡᱟᱹᱱᱤᱡ ᱟᱹᱰᱤ ᱥᱩᱠ ᱨᱮ ᱦᱮᱱᱟᱜ ᱠᱚᱣᱟ᱾ ᱢᱮᱱᱠᱷᱟᱱ ᱱᱚᱣᱟ ᱫᱚ ᱵᱟᱝ ᱥᱟᱹᱨᱤᱭᱟ᱾ ᱚᱱᱠᱟᱜᱮ ᱠᱤᱥᱟᱹᱬ ᱦᱚᱲ ᱫᱚᱠᱚ ᱦᱩᱫᱤᱥᱟ, ᱨᱮᱸᱜᱮᱡ ᱦᱚᱲ ᱜᱮ ᱥᱩᱠ ᱨᱮᱫᱚ ᱦᱮᱱᱟᱜ ᱠᱚᱣᱟ, ᱪᱮᱫᱟᱜ ᱥᱮ ᱞᱟᱡ ᱪᱷᱟᱲᱟ ᱮᱴᱟᱜ ᱯᱷᱤᱠᱤᱨ ᱫᱚ ᱵᱟᱹᱱᱩᱜ ᱛᱟᱠᱚᱣᱟ ᱩᱱᱠᱩᱣᱟᱜ ᱫᱚ᱾ ᱢᱮᱱᱠᱷᱟᱱ ᱱᱚᱣᱟ ᱦᱚᱸ ᱵᱟᱝ ᱥᱟᱹᱨᱤᱭᱟ᱾ ᱥᱩᱠ ᱟᱨ ᱫᱩᱠ ᱨᱮᱭᱟᱜ ᱢᱟᱭᱟᱡᱟᱞ ᱫᱚ ᱮᱱᱛᱮᱫ ᱜᱚᱴᱟ ᱴᱟᱺᱰᱤ ᱜᱮ ᱛᱤᱡ ᱟᱠᱟᱱ ᱢᱮᱱᱟᱜᱼᱟ᱾ ᱫᱷᱟᱹᱨᱛᱤ ᱨᱮᱱ ᱥᱟᱱᱟᱢ ᱡᱤᱣᱤᱭᱟᱱ ᱚᱱᱟ ᱡᱟᱞ ᱨᱮᱫᱚ ᱠᱚ ᱡᱷᱟᱹᱞᱤ ᱴᱷᱟᱵ ᱟᱠᱟᱱᱟ᱾ ᱱᱚᱣᱟ ᱠᱟᱛᱷᱟ ᱫᱚ ᱱᱚᱝᱠᱟ ᱦᱚᱸᱢ ᱢᱮᱱ ᱫᱟᱲᱮᱭᱟᱜᱼᱟ, ᱡᱮ ᱱᱚᱣᱟ ᱫᱷᱩᱲᱤ ᱫᱷᱟᱹᱨᱛᱤ ᱫᱚ ᱥᱩᱠ ᱟᱨ ᱫᱩᱠ ᱨᱮᱭᱟᱜ ᱠᱩᱲᱦᱟᱹ ᱛᱮ ᱮᱥᱮᱫ ᱟᱹᱨᱩᱵ ᱟᱠᱟᱱᱟ᱾ ᱥᱤᱧ ᱟᱨ ᱧᱤᱫᱟᱹ, ᱧᱩᱛ ᱟᱨ ᱢᱟᱨᱥᱟᱞ, ᱵᱚᱜᱮ ᱟᱨ ᱵᱟᱹᱲᱤᱡ, ᱪᱟᱸᱫᱚ ᱨᱟᱠᱟᱵ ᱟᱨ ᱪᱟᱸᱫᱚ ᱦᱟᱹᱥᱩᱨ ᱞᱮᱠᱟᱜᱮ ᱥᱩᱠ ᱟᱨ ᱫᱩᱠ ᱦᱚᱸ ᱢᱟᱱᱣᱟ ᱡᱤᱭᱚᱱ ᱨᱮ ᱥᱟᱞ ᱢᱮᱥᱟᱞ ᱢᱮᱱᱟᱜᱼᱟ᱾ ᱢᱤᱫ ᱥᱮᱡ ᱥᱩᱠ ᱢᱮᱱᱟᱜ ᱠᱷᱟᱱ, ᱮᱴᱟᱜ ᱥᱮᱡ ᱫᱚ ᱫᱩᱠ ᱦᱚᱸ ᱢᱮᱱᱟᱜᱼᱟ᱾ ᱚᱱᱮ ᱠᱚ ᱢᱮᱱ ᱥᱤᱠ, ᱥᱩᱠ ᱟᱨ ᱫᱩᱠ ᱫᱚ ᱥᱟᱸᱜᱟᱛ ᱵᱷᱟᱹᱭ ᱠᱟᱱᱟ ᱠᱤᱱ᱾ ᱱᱚᱣᱟ ᱦᱚᱸ ᱥᱟᱹᱨᱤ ᱠᱟᱱ ᱜᱮᱭᱟ ᱡᱮ ᱥᱩᱠ ᱵᱮᱜᱚᱨ ᱫᱩᱠ ᱟᱨ ᱫᱩᱠ ᱵᱮᱜᱚᱨ ᱥᱩᱠ ᱫᱚ ᱟᱴᱠᱟᱨ ᱛᱮᱦᱚᱸ ᱵᱟᱝ ᱟᱴᱠᱟᱨᱚᱜᱼᱟ᱾ ᱡᱮᱞᱮᱠᱟ, ᱱᱤᱢ ᱡᱚᱢ ᱟᱠᱟᱫ ᱦᱚᱲ ᱫᱚ ᱟᱹᱠ ᱡᱚᱡᱚᱢ ᱟᱹᱰᱤ ᱟᱸᱴ ᱥᱟᱱᱟᱭᱮᱭᱟ ᱟᱨ ᱵᱟᱭ ᱧᱟᱢ ᱞᱮᱠᱷᱟᱱ ᱫᱚᱭ ᱞᱟᱞᱦᱟᱜᱼᱟ᱾ ᱢᱮᱱᱠᱷᱟᱱ ᱟᱹᱠ ᱡᱚᱢ ᱛᱮ ᱢᱚᱠᱚᱧ ᱟᱠᱟᱱ ᱦᱚᱲ ᱫᱚ ᱟᱹᱠ ᱮ ᱧᱟᱢ ᱞᱮ ᱨᱮᱦᱚᱸ ᱡᱚᱡᱚᱢ ᱵᱟᱝ ᱥᱟᱱᱟᱭᱮᱭᱟ, ᱵᱚᱨᱪᱚᱝ ᱩᱱᱤ ᱫᱚ ᱨᱟᱦᱟᱢ ᱡᱤᱱᱤᱥ ᱠᱚ ᱡᱚᱡᱚᱢ ᱥᱟᱱᱟᱭᱮᱭᱟ᱾ ᱚᱱᱠᱟᱜᱮ ᱫᱩᱠ ᱮ ᱥᱟᱦᱟᱣ ᱟᱠᱟᱫ ᱦᱚᱲ ᱥᱩᱠ ᱮ ᱧᱟᱢ ᱞᱮᱠᱷᱟᱱ ᱞᱟᱦᱟ ᱞᱟᱦᱟ ᱫᱚ ᱟᱹᱰᱤ ᱟᱸᱴ ᱮ ᱨᱟᱹᱥᱠᱟᱹᱜᱼᱟ, ᱢᱮᱱᱠᱷᱟᱱ ᱛᱷᱚᱲᱟ ᱫᱤᱱ ᱛᱮᱜᱮ ᱚᱱᱟ ᱥᱩᱠ ᱛᱮᱫᱚᱭ ᱟᱹᱲᱤᱥ ᱪᱟᱵᱟᱜᱼᱟ᱾ ᱩᱱ ᱫᱚ ᱮᱴᱟᱜ ᱟᱜ ᱮ ᱩᱭᱦᱟᱹᱨᱟᱜᱼᱟ᱾ ᱟᱥᱚᱞ ᱫᱚ ᱱᱚᱣᱟ ᱠᱟᱱᱟ ᱡᱮ ᱟᱹᱰᱤ ᱩᱛᱟᱹᱨ ᱦᱚᱲ ᱜᱮ ᱚᱲᱟᱜ ᱫᱩᱣᱟᱹᱨ, ᱡᱚᱢ ᱧᱩ, ᱦᱚᱨᱚᱜ ᱵᱟᱸᱫᱮ ᱮᱢᱟᱱ ᱛᱮᱭᱟᱜ ᱛᱮ ᱯᱮᱨᱮᱡ ᱯᱩᱨᱩᱱ ᱠᱚᱜ ᱜᱮ ᱥᱩᱠ ᱫᱚᱠᱚ ᱢᱮᱛᱟᱜᱼᱟ᱾ ᱢᱮᱱᱠᱷᱟᱱ ᱚᱱᱟ ᱫᱚ ᱟᱥᱚᱞ ᱥᱩᱠ ᱫᱚ ᱵᱟᱝ ᱠᱟᱱᱟ᱾ ᱚᱱᱟ ᱥᱩᱠ ᱫᱚ ᱦᱟᱺᱰᱤ ᱯᱟᱹᱣᱨᱟᱹ ᱨᱮᱭᱟᱜ ᱱᱤᱥᱟᱹ ᱞᱮᱠᱟᱱᱟ᱾ ᱛᱤᱱᱟᱹᱜ ᱮᱢ ᱧᱩᱭᱟ, ᱩᱱᱟᱹᱜ ᱜᱮ ᱧᱩᱧᱩ ᱥᱟᱱᱟ ᱢᱮᱭᱟ᱾ ᱛᱤᱱᱟᱹᱜ ᱮᱢ ᱧᱟᱢᱟ, ᱩᱱᱟᱹᱜ ᱜᱮ ᱧᱟᱧᱟᱢ ᱥᱟᱱᱟ ᱢᱮᱭᱟ᱾ ᱢᱚᱱᱮ ᱫᱚ ᱵᱟᱝ ᱛᱤᱨᱯᱤᱛᱚᱜ ᱛᱟᱢᱟ᱾ ᱢᱮᱱᱠᱷᱟᱱ ᱟᱥᱚᱞ ᱥᱩᱠ ᱫᱚ ᱵᱟᱝ ᱚᱱᱠᱟᱣᱟ᱾ ᱟᱥᱚᱞ ᱥᱩᱠ ᱛᱮᱫᱚ ᱢᱚᱱᱮ ᱫᱚ ᱛᱤᱨᱯᱤᱛ ᱛᱮᱦᱚᱸ ᱛᱤᱨᱯᱤᱛᱚᱜ ᱜᱮᱭᱟ᱾ ᱟᱨ ᱚᱱᱟ ᱛᱤᱨᱯᱤᱛ ᱜᱮ ᱟᱥᱚᱞ ᱥᱩᱠ ᱫᱚ᱾ ᱚᱠᱟᱨᱮ ᱛᱤᱨᱯᱤᱛ ᱵᱟᱹᱱᱩᱜᱼᱟ, ᱚᱸᱰᱮ ᱫᱚ ᱥᱩᱠ ᱦᱚᱸ ᱵᱟᱹᱱᱩᱜᱼᱟ᱾ ᱥᱩᱠ ᱨᱮᱭᱟᱜ ᱟᱥᱚᱞ ᱡᱚᱱᱚᱲᱟᱣ ᱫᱚ ᱢᱚᱱᱮ ᱡᱤᱣᱤ ᱛᱩᱞᱩᱡ ᱢᱮᱱᱟᱜᱼᱟ᱾ ᱟᱢ ᱚᱠᱟ ᱞᱮᱠᱟᱢ ᱢᱚᱱᱮ ᱠᱟᱣᱱᱟ, ᱚᱱᱟ ᱞᱮᱠᱟ ᱜᱮ ᱦᱩᱭᱮᱱᱟ, ᱢᱮᱱᱠᱷᱟᱱ ᱟᱹᱰᱤ ᱥᱩᱠᱮᱢ ᱟᱹᱭᱠᱟᱹᱣᱟ᱾ ᱟᱨ ᱱᱚᱣᱟ ᱨᱮᱭᱟᱜ ᱩᱞᱴᱟᱹ ᱛᱮᱫ ᱜᱮ ᱫᱩᱠ ᱫᱚ᱾ ᱢᱮᱱᱫᱚ, ᱚᱠᱟ ᱞᱮᱠᱟᱢ ᱢᱚᱱᱮ ᱠᱟᱣᱱᱟ, ᱚᱱᱟ ᱞᱮᱠᱟ ᱵᱟᱝ ᱦᱩᱭ ᱞᱮᱱᱠᱷᱟᱱ ᱫᱚ ᱫᱩᱠᱮᱢ ᱟᱹᱭᱠᱟᱹᱣᱟ᱾ ᱥᱩᱠ ᱥᱮ ᱫᱩᱠ ᱫᱚ ᱚᱲᱟᱜ ᱫᱩᱣᱟᱹᱨ, ᱡᱚᱢ ᱧᱩ, ᱦᱚᱨᱚᱜ ᱵᱟᱸᱫᱮᱱ ᱮᱢᱟᱱ ᱨᱮᱫᱚ ᱵᱟᱝ ᱡᱚᱢᱴᱷᱮ ᱟᱠᱟᱱᱟ, ᱵᱚᱨᱪᱚᱝ ᱚᱱᱟ ᱠᱚ ᱠᱷᱚᱱ ᱫᱚ ᱡᱩᱫᱟᱹ ᱜᱮᱭᱟ᱾ ᱚᱱᱟ ᱛᱮᱜᱮᱢ ᱧᱮᱞᱟ, ᱟᱹᱰᱤ ᱩᱛᱟᱹᱨ ᱦᱚᱲ ᱨᱮᱸᱜᱮᱡ ᱜᱮ ᱨᱮᱦᱚᱸ ᱠᱚ ᱥᱩᱠᱷᱤ ᱜᱮᱭᱟ, ᱟᱨ ᱟᱹᱰᱤ ᱩᱛᱟᱹᱨ ᱦᱚᱲ ᱠᱤᱥᱟᱹᱬ ᱜᱮ ᱨᱮᱦᱚᱸ ᱠᱚ ᱫᱩᱠ ᱫᱟᱸᱫᱚ ᱠᱷᱚᱱ ᱥᱟᱦᱟᱲ ᱫᱚ ᱵᱟᱹᱱᱩᱜ ᱠᱚᱣᱟ᱾ ᱡᱚᱢᱤ ᱡᱟᱭᱜᱟ, ᱚᱲᱟᱜ ᱫᱩᱣᱟᱹᱨ, ᱡᱚᱢ ᱧᱩ, ᱦᱚᱨᱚᱜ ᱵᱟᱸᱫᱮᱱ ᱮᱢᱟᱱ ᱨᱮ ᱢᱮᱱᱟᱜ ᱥᱩᱠ ᱫᱩᱠ ᱜᱮ ᱟᱥᱚᱞ ᱥᱩᱠ ᱫᱩᱠ ᱮᱢ ᱢᱮᱛᱟᱜ ᱠᱷᱟᱱ, ᱮᱸᱰᱮᱠᱷᱟᱱ ᱚᱱᱟ ᱥᱩᱠ ᱧᱟᱢ ᱥᱮ ᱚᱱᱟ ᱫᱩᱠ ᱞᱟᱜᱟᱭ ᱨᱮᱭᱟᱜ ᱨᱟᱱ ᱫᱚ ᱟᱢ ᱴᱷᱮᱱ ᱜᱮ ᱢᱮᱱᱟᱜᱼᱟ᱾ ᱱᱚᱣᱟ ᱠᱟᱛᱷᱟ ᱫᱚ ᱪᱮᱫᱟᱜ ᱵᱟᱢ ᱫᱤᱥᱟᱹᱭᱮᱫ ᱠᱟᱱᱟ? ᱟᱢ ᱵᱟᱢ ᱠᱩᱨᱩᱢᱩᱴᱩ ᱞᱮᱠᱷᱟᱱ ᱪᱟᱸᱫᱚ ᱵᱟᱵᱟ ᱦᱚᱸ ᱚᱦᱚᱭ ᱜᱚᱲᱚ ᱠᱮᱢᱟ᱾ ᱫᱤᱥᱟᱹ ᱫᱚᱦᱚ ᱠᱟᱜ ᱟᱢ, ᱛᱤᱱᱟᱹᱜ ᱮᱢ ᱟᱨᱡᱟᱣ ᱮᱫᱟ, ᱚᱱᱟ ᱠᱷᱚᱱ ᱵᱟᱹᱲᱛᱤ ᱫᱚ ᱟᱞᱚᱢ ᱠᱷᱚᱨᱚᱪᱟ᱾ ᱛᱤᱱᱟᱹᱜ ᱠᱷᱟᱹᱞᱤ ᱯᱤᱪᱷᱟᱹᱣᱲᱤ ᱢᱮᱱᱟᱜ ᱛᱟᱢᱟ, ᱩᱱᱟᱹᱜ ᱜᱮ ᱡᱟᱸᱜᱟ ᱫᱚ ᱛᱤᱨᱭᱟᱹᱣ ᱛᱟᱢ, ᱵᱟᱝᱠᱷᱟᱱ ᱫᱩᱠ ᱨᱮᱫᱚ ᱠᱷᱟᱹᱴᱤᱢ ᱧᱩᱨᱩᱜ ᱜᱮᱭᱟ᱾ ᱟᱢ ᱡᱟᱹᱨᱩᱲᱟᱢ ᱠᱟᱱ ᱡᱤᱱᱤᱥ ᱠᱚ ᱞᱟᱹᱜᱤᱫ ᱫᱚ ᱫᱟᱲᱮᱭᱟᱜ ᱵᱷᱳᱨ ᱟᱯᱱᱟᱨ ᱵᱷᱚᱨᱥᱟ ᱨᱮᱜᱮ ᱛᱟᱦᱮᱱ ᱢᱮ᱾ ᱮᱱᱛᱮ ᱦᱚᱲ ᱵᱷᱚᱨᱥᱟ ᱛᱩᱢᱵᱟᱹ ᱨᱟᱥᱟ ᱠᱟᱹᱭᱛᱩᱠ ᱫᱚ ᱡᱟᱹᱱᱤᱡ ᱮᱢ ᱟᱸᱡᱚᱢ ᱟᱠᱟᱫ ᱜᱮᱭᱟ᱾ ᱚᱱᱟ ᱫᱚ 16 ᱟᱱᱟ ᱥᱟᱭ ᱯᱚᱭᱥᱟ ᱡᱚᱛᱷᱟᱛ ᱜᱮᱭᱟ᱾ ᱚᱠᱟ ᱡᱤᱱᱤᱥ ᱨᱮᱭᱟᱜ ᱡᱟᱹᱨᱩᱲ ᱵᱟᱹᱱᱩᱜ ᱛᱟᱢᱟ ᱥᱮ ᱚᱠᱟᱴᱟᱜ ᱵᱮᱜᱚᱨ ᱠᱟᱹᱢᱤ ᱵᱟᱝ ᱟᱴᱚᱠᱚᱜ ᱠᱟᱱᱟ, ᱚᱱᱟ ᱫᱚ ᱟᱞᱚᱢ ᱞᱟᱞᱚᱪᱟᱜᱼᱟ᱾ ᱪᱮᱫᱟᱜ ᱥᱮ ᱚᱱᱟ ᱠᱟᱱ ᱜᱮᱭᱟ ᱫᱩᱠ ᱨᱮᱭᱟᱜ ᱢᱤᱫ ᱟᱥᱚᱞ ᱚᱡᱮ ᱫᱚ᱾ ᱚᱠᱟᱨᱮ ᱡᱟᱹᱨᱩᱲ ᱵᱟᱹᱱᱩᱜᱼᱟ, ᱚᱸᱰᱮ ᱫᱚ ᱨᱮᱸᱜᱮᱡ ᱦᱚᱸ ᱵᱟᱝ ᱛᱟᱦᱮᱱᱟ᱾ ᱟᱨ ᱫᱩᱱᱤᱭᱟᱹ ᱨᱮᱫᱚ ᱥᱚᱫᱟᱨᱟᱢ ᱦᱚᱸ ᱟᱹᱰᱤ ᱩᱛᱟᱹᱨ ᱦᱮᱱᱟᱜ ᱵᱟᱲᱟ ᱠᱚᱣᱟ᱾ ᱚᱱᱠᱟᱱ ᱠᱚ ᱠᱷᱚᱱ ᱫᱚ ᱢᱤᱫ ᱛᱟᱞᱟᱣ ᱥᱟᱦᱟᱲ ᱨᱮ ᱛᱟᱦᱮᱱ ᱡᱟᱹᱨᱩᱲᱟ, ᱟᱨ ᱵᱟᱝᱠᱷᱟᱱ ᱛᱟᱦᱮᱱ ᱨᱮᱫᱚ ᱦᱟᱴᱟᱜ ᱦᱟᱴᱟᱜ, ᱵᱟᱝᱠᱷᱟᱱ ᱫᱚ ᱵᱟᱴᱟᱜ ᱵᱟᱴᱟᱜ ᱨᱮᱭᱟᱜ ᱦᱟᱞ ᱦᱩᱭ ᱵᱚᱛᱮᱡ ᱠᱚᱜᱼᱟ᱾ ᱢᱩᱪᱟᱹᱫ ᱨᱮᱫᱚ ᱱᱚᱣᱟ ᱜᱤᱧ ᱢᱮᱱᱟ ᱡᱮ ᱱᱚᱣᱟ ᱫᱷᱟᱹᱨᱛᱤ ᱯᱩᱨᱤ ᱨᱮ ᱫᱩᱠ ᱨᱮ ᱫᱩᱠ ᱢᱟ ᱢᱮᱱᱟᱜ ᱜᱮ, ᱥᱩᱠ ᱨᱮᱦᱚᱸ ᱟᱹᱰᱤ ᱢᱟᱨᱟᱝ ᱫᱩᱠ ᱢᱮᱱᱟᱜᱼᱟ᱾ ᱫᱩᱱᱤᱭᱟᱹ ᱨᱮᱱ ᱦᱚᱲ ᱫᱚ ᱡᱟᱹᱥᱛᱤ ᱫᱩᱠ ᱛᱮ ᱟᱹᱰᱤ ᱵᱟᱹᱲᱤᱡ ᱵᱚ ᱥᱟᱥᱮᱛᱚᱜ ᱠᱟᱱᱟ, ᱟᱨ ᱫᱩᱱᱤᱭᱟᱹ ᱨᱮᱱ ᱦᱚᱲ ᱫᱚ ᱡᱟᱹᱥᱛᱤ ᱥᱩᱠ ᱛᱮᱦᱚᱸ ᱟᱹᱰᱤ ᱵᱟᱹᱲᱤᱡ ᱵᱚ ᱦᱟᱨᱠᱮᱛᱚᱜ ᱠᱟᱱᱟ᱾ ᱢᱟᱱᱣᱟ ᱦᱚᱯᱚᱱᱟᱜ ᱱᱚᱣᱟ ᱫᱩᱱᱤᱭᱟᱹ ᱨᱮ ᱫᱩᱠ ᱟᱨ ᱥᱩᱠ ᱥᱮ ᱥᱩᱠ ᱟᱨ ᱫᱩᱠ ᱫᱚ ᱚᱛᱚᱢ ᱛᱟᱭᱱᱚᱢ ᱦᱟᱯᱟᱴᱤᱧᱚᱜᱼᱟ᱾ ᱥᱩᱠ ᱟᱨ ᱫᱩᱠ ᱨᱮᱭᱟᱜ ᱦᱮᱲᱮᱢ ᱦᱟᱲᱦᱟᱫ ᱥᱤᱵᱤᱞ ᱥᱟᱵᱟᱜ ᱛᱮᱫ ᱜᱮ ᱢᱟᱱᱣᱟ ᱡᱤᱭᱚᱱ ᱨᱮᱭᱟᱜ ᱟᱥᱚᱞ ᱛᱮᱫ ᱫᱚ᱾ ᱱᱚᱣᱟ ᱤᱭᱟᱹᱛᱮ ᱥᱩᱠ ᱨᱮᱭᱟᱜ ᱥᱤᱵᱤᱞ ᱥᱚᱲᱚᱢ ᱪᱟᱠᱷᱟ ᱟᱴᱠᱟᱨ ᱥᱮ ᱫᱩᱠ ᱨᱮᱭᱟᱜ ᱛᱚᱦᱚᱫ ᱛᱟᱹᱠᱤᱡ ᱠᱟᱡᱟᱠ ᱡᱩᱛ ᱛᱮᱸᱜᱚ ᱫᱟᱨᱟᱢ ᱛᱩᱞᱩᱡ ᱡᱤᱭᱚᱱ ᱰᱟᱦᱟᱨ ᱨᱮ ᱞᱟᱦᱟ ᱤᱫᱤᱜ ᱜᱮ ᱱᱚᱣᱟ ᱡᱤᱭᱚᱱ ᱨᱮᱭᱟᱜ ᱡᱚᱥ ᱛᱮᱫ ᱫᱚ ᱛᱟᱦᱮᱱ ᱛᱟᱵᱚᱱ ᱢᱟ᱾ ᱮᱸᱰᱮ ᱟᱹᱱᱤᱡ ᱡᱟᱦᱟᱸ ᱵᱚ ᱢᱚᱱᱮᱭᱟ, ᱚᱱᱟ ᱫᱚᱵᱚ ᱞᱮᱴᱮᱡ ᱜᱮᱭᱟ᱾ ᱢᱟ ᱛᱟᱦᱚᱞᱮ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱨ ᱦᱮᱸ, ᱱᱚᱝᱠᱟᱱ ᱠᱟᱹᱦᱱᱤ ᱠᱚ ᱟᱨᱚ ᱧᱟᱢ ᱥᱟᱱᱟᱭᱮᱫ ᱵᱚᱱ ᱠᱷᱟᱱ ᱱᱚᱣᱟ ᱥᱟᱱᱛᱟᱞᱤ ᱨᱚᱱᱚᱲ ᱤᱭᱩᱴᱤᱭᱩᱵᱽ ᱪᱮᱱᱮᱞ ᱥᱟᱵᱥᱠᱨᱟᱭᱤᱵ ᱫᱚ ᱟᱞᱚ ᱵᱚᱱ ᱦᱤᱲᱤᱧ ᱢᱟ᱾